ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱛᱮᱦᱮᱧ ᱱᱚᱣᱟ ᱵᱷᱤᱰᱤᱭᱳ ᱨᱮ ᱟᱵᱚ ᱢᱟᱭᱭᱟ ᱥᱚᱢᱢᱟᱱ ᱭᱳᱡᱚᱱᱟ ᱵᱟᱠᱷᱨᱟ ᱛᱮ ᱵᱚᱱ ᱜᱟᱞᱢᱟᱨᱟᱜᱼᱟ, ᱡᱮ ᱢᱟᱭᱭᱟ ᱥᱚᱢᱢᱟᱱ ᱭᱳᱡᱚᱱᱟ ᱨᱮᱭᱟᱜ ᱯᱚᱭᱥᱟ ᱛᱤᱥᱚᱜ ᱵᱚᱞᱚᱜ ᱠᱟᱱᱟ ᱥᱮ ᱵᱟᱝ ᱵᱚᱞᱚᱜ ᱠᱟᱱᱟ ᱠᱷᱟᱛᱟ ᱨᱮ, ᱱᱚᱣᱟ ᱵᱟᱠᱷᱨᱟ ᱛᱮᱜᱮ ᱫᱮᱞᱟ ᱛᱮᱦᱮᱧ ᱵᱤᱥᱛᱟᱨ ᱧᱚᱜ ᱛᱮᱵᱚᱱ ᱜᱟᱞᱢᱟᱨᱟᱜᱼᱟ᱾ ᱛᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱟᱵᱚ ᱵᱚᱱ ᱧᱮᱞᱮᱫ ᱠᱟᱱ ᱜᱮᱭᱟ ᱟᱨ ᱵᱚᱱ ᱵᱩᱡᱽ ᱫᱟᱲᱮᱭᱟᱜ ᱠᱟᱱ ᱜᱮᱭᱟ ᱡᱮ ᱢᱟᱭᱭᱟ ᱥᱚᱢᱢᱟᱱ ᱭᱳᱡᱚᱱᱟ ᱨᱮ ᱛᱤᱱᱟᱹᱜ ᱳᱞ ᱡᱷᱳᱞ ᱦᱩᱭᱩᱜ ᱠᱟᱱᱟ ᱟᱨ ᱛᱤᱱᱟᱹᱜ ᱫᱚ ᱵᱟᱝᱟ᱾ ᱱᱤᱛ ᱦᱟᱹᱵᱤᱡ ᱛᱮ ᱢᱟᱭᱭᱟ ᱥᱚᱢᱢᱟᱱ ᱭᱳᱡᱚᱱᱟ ᱨᱮᱭᱟᱜ ᱯᱚᱭᱥᱟ ᱚᱠᱚᱭᱟᱜ ᱮᱠᱟᱣᱩᱱᱴ ᱨᱮᱦᱚᱸ ᱟᱹᱣᱨᱤ ᱵᱚᱞᱚᱜᱼᱟ᱾ ᱚᱱᱟᱛᱮ ᱟᱵᱚ ᱫᱚᱵᱚᱱ ᱢᱮᱱᱟ ᱳᱞ ᱡᱷᱳᱞ ᱠᱟᱱᱟ᱾ ᱛᱚ ᱦᱮᱢᱚᱱᱛ ᱥᱚᱨᱮᱱ ᱡᱚᱠᱷᱚᱱ ᱤᱞᱮᱠᱥᱚᱱ ᱞᱟᱦᱟᱨᱮ ᱢᱮᱱ ᱞᱮᱫᱟᱭ, ᱡᱮᱭᱥᱮ ᱜᱮ ᱤᱧᱟᱹᱜ ᱥᱚᱨᱠᱟᱨ ᱦᱤᱡᱩᱜᱼᱟ, ᱛᱚᱵᱮ 2500 ᱠᱟᱛᱮ ᱯᱚᱭᱥᱟᱧ ᱮᱢᱚᱜᱼᱟ᱾ ᱢᱟᱭᱭᱟ ᱥᱚᱢᱢᱟᱱ ᱭᱳᱡᱚᱱᱟ ᱨᱮ 2500 ᱠᱟᱛᱮ ᱯᱚᱭᱥᱟᱧ ᱮᱢᱚᱜᱼᱟ᱾ ᱢᱮᱱᱠᱷᱟᱱ ᱱᱤᱛ ᱦᱟᱹᱵᱤᱡ ᱛᱮ ᱵᱟᱝ ᱦᱮᱡ ᱟᱠᱟᱱᱟ᱾ ᱟᱨ ᱡᱟᱦᱟᱸ ᱫᱚ 28 ᱛᱟᱹᱨᱤᱠᱷ ᱨᱮᱭᱟᱜ ᱫᱤᱱ ᱱᱮᱰᱟᱣ ᱟᱠᱟᱱ ᱛᱟᱦᱮᱱᱟ ᱡᱮ ᱢᱟᱭᱭᱟ ᱥᱚᱢᱢᱟᱱ ᱭᱳᱡᱚᱱᱟ ᱨᱮᱭᱟᱜ ᱯᱚᱭᱥᱟ ᱥᱟᱱᱟᱢ ᱦᱚᱲᱟᱜ ᱠᱷᱟᱛᱟ ᱛᱮ ᱪᱟᱞᱟᱜᱼᱟ, ᱢᱮᱱᱠᱷᱟᱱ ᱚᱱᱟ ᱦᱚᱸ ᱠᱮᱱᱥᱮᱞ ᱮᱱᱟ᱾ ᱛᱚ ᱠᱮᱱᱥᱮᱞ ᱨᱮᱭᱟᱜ ᱢᱩᱠᱷᱭᱚ ᱠᱟᱨᱚᱱ ᱫᱚ ᱱᱚᱣᱟ ᱜᱮ ᱡᱮ ᱯᱩᱨᱵᱚ ᱯᱨᱚᱫᱷᱟᱱ ᱢᱚᱱᱛᱨᱤ ᱢᱚᱱᱢᱳᱦᱚᱱ ᱥᱤᱝ ᱵᱚᱸᱜᱟ ᱛᱟᱞᱟᱭᱮᱱᱟᱭ, ᱟᱨ ᱩᱱᱤ ᱵᱚᱸᱜᱟ ᱛᱟᱞᱟᱭᱮᱱ ᱛᱮ ᱥᱟᱱᱟᱢ ᱥᱚᱨᱠᱟᱨᱤ ᱠᱟᱹᱢᱤ ᱠᱚᱫᱚ ᱵᱚᱱᱫᱚ ᱯᱟᱲᱟᱣ ᱮᱱᱟ᱾ ᱚᱱᱟᱛᱮ ᱢᱟᱭᱭᱟ ᱥᱚᱢᱢᱟᱱ ᱭᱳᱡᱚᱱᱟ ᱨᱮᱭᱟᱜ ᱡᱟᱦᱟᱸ ᱯᱚᱭᱥᱟ ᱠᱷᱟᱛᱟ ᱨᱮ ᱰᱟᱞᱟᱣ ᱨᱮᱭᱟᱜ ᱯᱨᱳᱜᱨᱟᱢ ᱛᱟᱦᱮᱸ ᱞᱮᱱᱟ, ᱚᱱᱟ ᱫᱚᱠᱚ ᱠᱮᱱᱥᱮᱞ ᱠᱟᱫᱟ᱾ ᱟᱫᱚ ᱱᱚᱣᱟ ᱛᱤᱱᱟᱹᱜ ᱥᱟᱹᱨᱤ ᱠᱟᱱᱟ, ᱛᱤᱱᱟᱹᱜ ᱮᱲᱮ ᱠᱟᱱᱟ, ᱱᱚᱣᱟ ᱵᱟᱵᱚᱱ ᱵᱩᱡᱽ ᱫᱟᱲᱮᱭᱟᱜ ᱠᱟᱱᱟ᱾ ᱢᱮᱱᱠᱷᱟᱱ ᱟᱭᱢᱟ ᱰᱮᱴ ᱢᱟᱭᱭᱟ ᱥᱚᱢᱢᱟᱱ ᱭᱳᱡᱚᱱᱟ ᱨᱮᱭᱟᱜ ᱫᱚ ᱠᱮᱱᱥᱮᱞ ᱪᱩᱠᱟᱹᱣ ᱠᱟᱱᱟ᱾ ᱟᱫᱚ ᱪᱮᱫ ᱱᱚᱣᱟ ᱠᱚᱱᱴᱤᱱᱤᱭᱩ ᱱᱩᱭ ᱦᱮᱢᱚᱱᱛ ᱥᱚᱨᱠᱟᱨᱮ ᱫᱚᱦᱚ ᱫᱟᱲᱮᱭᱟᱜᱼᱟ ᱥᱮ ᱵᱟᱭ ᱫᱚᱦᱚ ᱫᱟᱲᱮᱭᱟᱜᱼᱟ, ᱞᱟᱦᱟ ᱥᱮᱫ ᱵᱚᱱ ᱧᱮᱞ ᱜᱮᱭᱟ ᱱᱟᱦᱟᱜ᱾ ᱢᱮᱱᱠᱷᱟᱱ ᱱᱤᱛ ᱦᱟᱹᱵᱤᱡ ᱛᱮᱫᱚ ᱚᱠᱟᱴᱟᱜ ᱜᱮ ᱵᱟᱭ ᱠᱟᱹᱢᱤ ᱫᱟᱲᱮᱭᱟᱜ ᱠᱟᱱᱟ ᱥᱟᱹᱦᱤ ᱥᱚᱢᱚᱭ ᱨᱮᱫᱚ᱾ ᱪᱩᱱᱟᱣ ᱞᱟᱦᱟᱨᱮ ᱟᱹᱰᱤ ᱜᱟᱱᱮ ᱣᱟᱫᱟ ᱠᱮᱫᱟ, ᱟᱭᱢᱟ ᱠᱤᱪᱷᱩᱭ ᱣᱟᱫᱟ ᱠᱮᱫᱟ, ᱢᱮᱱᱠᱷᱟᱱ ᱢᱤᱫᱴᱮᱱ ᱠᱟᱹᱢᱤ ᱦᱚᱸ ᱱᱤᱛ ᱦᱟᱹᱨᱤᱡ ᱛᱮ ᱵᱟᱭ ᱠᱟᱹᱢᱤ ᱥᱚᱫᱚᱨ ᱟᱠᱟᱫᱟ᱾ ᱟᱫᱚ ᱡᱩᱫᱤ ᱱᱚᱝᱠᱟ ᱜᱮ ᱚᱞ ᱡᱷᱚᱞ ᱛᱮᱜᱮ ᱛᱟᱦᱮᱸ ᱞᱮᱱᱠᱷᱟᱱ, ᱛᱚᱵᱮ ᱫᱚ ᱦᱤᱡᱩᱜ ᱠᱟᱱ 2029 ᱨᱮᱭᱟᱜ ᱪᱩᱱᱟᱣ ᱨᱮᱫᱚ ᱥᱟᱹᱠᱲᱤ ᱯᱟᱛᱲᱟ ᱞᱮᱠᱟ ᱠᱚ ᱪᱟᱯᱟᱫ ᱜᱤᱰᱤ ᱠᱟᱭᱟ ᱱᱩᱭ ᱫᱚ᱾ ᱟᱨ ᱮᱴᱟᱜ ᱥᱚᱨᱠᱟᱨᱮ ᱵᱮᱱᱟᱜᱼᱟ᱾ ᱡᱩᱫᱤ ᱟᱢ ᱵᱟᱢ ᱫᱟᱲᱮᱭᱟᱜ ᱠᱷᱟᱡ ᱫᱚ ᱯᱟᱵᱽᱞᱤᱠ ᱥᱮ ᱡᱟᱱᱛᱟ ᱫᱚ ᱪᱮᱫᱟᱜ ᱮᱢ ᱮᱲᱮᱭᱮᱫ ᱠᱚᱣᱟ? ᱩᱱᱟᱹᱜ ᱩᱱᱟᱹᱜ ᱴᱟᱠᱟ ᱚᱠᱟ ᱠᱷᱚᱱ ᱦᱤᱡᱩᱜ ᱛᱮ ᱟᱢ 2500 ᱴᱟᱠᱟ ᱯᱨᱚᱛᱮᱠ ᱦᱚᱲᱮᱢ ᱮᱢᱟᱣᱟᱠᱚᱣᱟ? ᱟᱵᱚ ᱵᱚᱱ ᱧᱮᱞ ᱫᱟᱲᱮᱭᱟᱜ ᱠᱟᱱᱟ, ᱱᱤᱛᱚᱜ ᱫᱚ ᱟᱭᱢᱟ ᱠᱤᱪᱷᱩᱭ ᱨᱚᱲ ᱮᱫᱟ ᱥᱮ ᱟᱭᱢᱟ ᱠᱤᱪᱷᱩ ᱠᱚ ᱨᱚᱲ ᱮᱫᱟ ᱡᱮ ᱢᱟᱭᱭᱟ ᱥᱚᱢᱢᱟᱱ ᱭᱳᱡᱚᱱᱟ ᱨᱮ ᱟᱭᱢᱟ ᱞᱮᱠᱟᱱᱟᱜ ᱥᱚᱝᱥᱳᱫᱷᱚᱱ ᱦᱩᱭᱩᱜᱼᱟ᱾ ᱟᱨ ᱡᱚᱠᱷᱚᱱ ᱤᱞᱮᱠᱥᱚᱱ ᱛᱟᱦᱮᱸ ᱞᱮᱱᱟ, ᱤᱞᱮᱠᱥᱚᱱ ᱞᱟᱦᱟ ᱨᱮᱫᱚ ᱚᱱᱟ ᱠᱚ ᱠᱳᱭ ᱥᱚᱝᱥᱳᱫᱷᱚᱱ ᱨᱮᱭᱟᱜ ᱵᱟᱝ ᱛᱟᱦᱮᱸ ᱞᱮᱱᱟ᱾ ᱯᱨᱚᱛᱮᱠ ᱦᱚᱲᱟᱜ ᱮᱠᱟᱣᱩᱱᱴ ᱨᱮ ᱥᱮ ᱯᱨᱚᱛᱮᱠ ᱦᱚᱲᱟᱜ ᱠᱷᱟᱛᱟ ᱨᱮ ᱢᱤᱢᱤᱫ ᱦᱟᱡᱟᱨ ᱴᱟᱠᱟᱭ ᱡᱚᱢᱟ ᱠᱮᱫᱟ, ᱠᱳᱞᱟᱜ ᱠᱚᱣᱟᱭ᱾ ᱟᱫᱚ ᱱᱚᱣᱟᱛᱮ ᱱᱤᱛᱚᱜ ᱵᱟᱰᱟᱭ ᱧᱟᱢᱚᱜ ᱠᱟᱱᱟ, ᱱᱩᱭ ᱫᱚᱭ ᱱᱚᱰᱮ ᱚᱞ ᱡᱷᱳᱞ ᱟᱠᱟᱫ ᱜᱮᱭᱟᱭ, ᱟᱨ ᱵᱟᱭ ᱚᱞ ᱡᱷᱳᱞ ᱞᱮᱠᱷᱟᱡ ᱡᱟᱹᱱᱤᱡ ᱵᱟᱭ ᱡᱤᱛᱟᱹᱣ ᱠᱚᱜᱼᱟ᱾ ᱢᱟᱭᱭᱟ ᱥᱚᱢᱢᱟᱱ ᱭᱳᱡᱚᱱᱟ ᱟᱹᱰᱤ ᱵᱷᱟᱨᱤ ᱯᱟᱲᱟᱣ ᱟᱠᱟᱱᱟ ᱱᱚᱣᱟ ᱱᱮᱥᱟᱜ ᱪᱩᱱᱟᱣ ᱨᱮ᱾ ᱟᱨ ᱢᱟᱭᱭᱟ ᱥᱚᱢᱢᱟᱱ ᱭᱳᱡᱚᱱᱟ ᱥᱠᱤᱢᱮ ᱟᱹᱜᱩ ᱠᱮᱫ ᱛᱮᱜᱮ ᱦᱮᱢᱚᱱᱛ ᱥᱚᱨᱮᱱ ᱫᱚ ᱫᱚᱵᱟᱨᱟ ᱟᱨᱦᱚᱸ ᱥᱚᱨᱠᱟᱨᱮ ᱵᱮᱱᱟᱣ ᱠᱮᱫᱟ, ᱟᱨ ᱵᱟᱝᱠᱷᱟᱱ ᱫᱚ ᱯᱟᱥᱮᱡ ᱵᱟᱭ ᱵᱮᱱᱟᱣ ᱫᱟᱲᱮ ᱠᱮᱭᱟ᱾ ᱟᱹᱰᱤᱜᱟᱱ ᱦᱚᱲ, ᱟᱹᱰᱤᱜᱟᱱ ᱜᱚᱜᱚ ᱦᱚᱲ ᱩᱱᱤᱭᱮ ᱠᱩᱥᱤ ᱦᱚᱪᱚ ᱠᱮᱫ ᱠᱚᱣᱟ, ᱟᱨ ᱟᱹᱰᱤᱜᱟᱱ ᱜᱚᱜᱚ ᱦᱚᱲᱟᱜ ᱵᱷᱳᱴ ᱱᱤᱭᱟᱹ ᱫᱚᱢ ᱯᱟᱲᱟᱣ ᱠᱟᱱᱟ᱾ ᱟᱫᱚ ᱱᱚᱝᱠᱟᱛᱮ ᱦᱮᱢᱚᱱᱛ ᱥᱚᱨᱮᱱ ᱫᱚ ᱱᱚᱣᱟ ᱠᱚ ᱛᱤᱱᱟᱹᱜ ᱮ ᱣᱟᱫᱟᱣ ᱠᱟᱜᱼᱟ, ᱛᱤᱱᱟᱹᱜ ᱠᱟᱹᱢᱤ ᱠᱚᱭ ᱢᱮᱱ ᱠᱟᱫᱟ, ᱚᱱᱟ ᱠᱚᱫᱚ ᱯᱩᱨᱟᱹᱣ ᱫᱚᱨᱠᱟᱨ ᱠᱟᱱ ᱛᱟᱭᱟ᱾ ᱟᱨ ᱵᱟᱭ ᱯᱩᱨᱟᱹᱣ ᱞᱮᱠᱷᱟᱱ ᱫᱚ ᱞᱟᱦᱟ ᱫᱤᱱ ᱩᱱᱤ ᱫᱚ ᱢᱩᱥᱠᱤᱞ ᱨᱮ ᱯᱟᱲᱟᱜᱼᱟ, ᱟᱨ ᱫᱚᱵᱟᱨᱟ ᱥᱚᱨᱠᱟᱨ ᱫᱚ ᱵᱟᱭ ᱵᱮᱱᱟᱣ ᱫᱟᱲᱮᱭᱟᱜᱼᱟ᱾ ᱛᱚᱵᱮ ᱜᱟᱛᱮ ᱠᱚ, ᱱᱤᱛᱚᱜ ᱟᱹᱰᱤᱜᱟᱱ ᱠᱟᱹᱢᱤ ᱢᱮᱱᱟᱜ ᱛᱟᱭᱟ᱾ ᱦᱮᱢᱚᱱᱛ ᱥᱚᱨᱠᱟᱨ ᱟᱭᱢᱟ ᱞᱮᱠᱟᱱᱟᱜ ᱮ ᱣᱟᱫᱟᱣ ᱠᱟᱫᱟ, ᱡᱮᱭᱥᱮ ᱜᱮᱥ ᱠᱚᱢ, ᱜᱮᱥ 450 ᱴᱟᱠᱟ ᱴᱟᱝᱠᱤ, ᱢᱮᱱᱠᱷᱟᱱ ᱚᱱᱟ ᱠᱚᱦᱚᱸ ᱵᱟᱝ ᱦᱩᱭ ᱠᱟᱱᱟ᱾ ᱟᱭᱢᱟ ᱞᱮᱠᱟᱱᱟᱜ ᱠᱟᱹᱢᱤ, ᱡᱮᱭᱥᱮ ᱨᱟᱥᱚᱱ ᱪᱟᱣᱞᱮ ᱯᱨᱚᱛᱮᱠ ᱦᱚᱲ 7-7 ᱠᱤᱞᱳ ᱠᱟᱛᱮ ᱠᱚ ᱧᱟᱢᱟ, ᱚᱱᱟ ᱦᱚᱸ ᱵᱟᱝ ᱪᱟᱹᱞᱩ ᱟᱠᱟᱱᱟ᱾ ᱥᱟᱱᱟᱢ ᱠᱟᱹᱢᱤ ᱨᱮᱜᱮ ᱩᱱᱤᱭᱟᱜ ᱱᱤᱛᱚᱜ ᱫᱚ ᱟᱲᱪᱟᱱ ᱜᱮ ᱞᱟᱜᱟᱣ ᱤᱫᱤᱜ ᱠᱟᱱᱟ᱾ ᱟᱫᱚ ᱱᱚᱣᱟ ᱠᱚᱫᱚ ᱩᱱᱤ ᱰᱨᱟᱢᱟᱭᱮᱫᱟᱭ ᱥᱮ ᱥᱟᱹᱨᱤᱜᱮ ᱟᱲᱪᱟᱱ ᱞᱟᱜᱟᱜ ᱠᱟᱱᱟ, ᱱᱚᱣᱟ ᱫᱚ ᱵᱟᱵᱚᱱ ᱵᱟᱲᱟᱭ ᱫᱟᱲᱮᱭᱟᱜᱼᱟ᱾ ᱟᱨ ᱱᱚᱣᱟ ᱠᱚ ᱠᱟᱹᱢᱤ ᱫᱚ ᱩᱱᱤ ᱡᱟᱦᱟᱸ ᱛᱤᱱᱟᱹᱜ ᱟᱲᱪᱟᱱ ᱞᱟᱜᱟᱜ ᱠᱟᱱ ᱠᱟᱹᱢᱤ ᱛᱮᱜᱮ ᱦᱩᱭᱩᱜ ᱛᱟᱭᱟ, ᱟᱨ ᱵᱟᱭ ᱠᱟᱹᱢᱤ ᱠᱷᱟᱡ ᱫᱚ ᱛᱚᱵᱮ ᱫᱚ ᱵᱮᱥ ᱫᱚ ᱵᱟᱝ ᱦᱩᱭᱩᱜᱼᱟ᱾ ᱟᱨ ᱯᱟᱵᱽᱞᱤᱠ ᱩᱱᱤ ᱠᱚ ᱨᱟᱸᱜᱟᱣᱮᱭᱟ ᱟᱨ ᱩᱱᱤ ᱫᱩᱵᱟᱨᱟ ᱵᱟᱠᱚ ᱵᱷᱳᱴᱮᱭᱟ᱾ ᱛᱚᱵᱮ ᱜᱟᱛᱮ ᱠᱚ, ᱛᱮᱦᱮᱧ 29 ᱛᱟᱹᱨᱤᱠᱷ ᱦᱩᱭᱮᱱᱟ ᱟᱨ 28 ᱛᱟᱹᱨᱤᱠᱷ ᱨᱮᱜᱮ ᱠᱷᱟᱛᱟ ᱨᱮ ᱯᱚᱭᱥᱟ ᱵᱚᱞᱚᱜ ᱨᱮᱭᱟᱜ ᱠᱟᱛᱷᱟ ᱛᱟᱦᱮᱸ ᱞᱮᱱᱟ, ᱢᱮᱱᱠᱷᱟᱱ ᱢᱚᱱᱢᱳᱦᱚᱱ ᱥᱤᱝ ᱮ ᱜᱚᱡ ᱮᱱᱛᱮ ᱵᱟᱝ, ᱚᱱᱟ ᱫᱚᱠᱚ ᱠᱮᱱᱥᱮᱞ ᱠᱮᱫᱟ᱾ ᱟᱨ ᱛᱤᱥᱚᱜ ᱠᱚ ᱚᱱᱟ ᱯᱚᱭᱥᱟ ᱠᱚ ᱰᱟᱞᱟᱣᱟ ᱦᱟᱸᱜ, ᱚᱱᱟ ᱫᱚ ᱟᱹᱣᱨᱤ ᱩᱪᱷᱟᱹᱱᱚᱜᱼᱟ, ᱟᱹᱣᱨᱤ ᱵᱚᱱ ᱵᱟᱰᱟᱭᱟ᱾ ᱟᱹᱰᱤᱜᱟᱱ ᱥᱳᱥᱟᱞ ᱢᱤᱰᱤᱭᱟ ᱨᱮ ᱵᱷᱤᱰᱤᱭᱳ ᱢᱮᱱᱟᱜ ᱜᱮᱭᱟ, ᱟᱨ ᱠᱤᱪᱷᱩ ᱠᱤᱪᱷᱩ ᱵᱷᱤᱰᱤᱭᱳ ᱨᱮᱠᱚ ᱢᱮᱱᱫᱟ ᱯᱚᱭᱥᱟ ᱠᱚ ᱰᱟᱞᱟᱣ ᱠᱮᱫᱟ 2500 ᱠᱟᱛᱮ, ᱟᱭᱢᱟ ᱦᱚᱲᱟᱜ ᱠᱷᱟᱛᱟ ᱨᱮ ᱵᱚᱞᱚᱭᱮᱱᱟ᱾ ᱢᱮᱱᱠᱷᱟᱱ ᱡᱟᱦᱟᱸ ᱛᱟᱠ ᱤᱧ ᱵᱟᱰᱟᱭᱟ, ᱱᱤᱛ ᱦᱟᱹᱵᱤᱡ ᱫᱚ ᱟᱹᱣᱨᱤ ᱵᱚᱞᱚᱜᱼᱟ᱾ ᱟᱨ ᱛᱤᱥᱚᱜ ᱵᱚᱞᱚᱜᱼᱟ, ᱚᱱᱟ ᱦᱚᱸ ᱵᱟᱝ ᱵᱟᱰᱟᱭ ᱧᱟᱢ ᱠᱟᱱᱟ᱾ ᱟᱫᱚ ᱛᱤᱱᱟᱹᱜ ᱫᱤᱱ ᱛᱮ ᱱᱚᱣᱟ ᱠᱚ ᱥᱚᱝᱥᱳᱫᱷᱚᱱᱟ ᱥᱮ ᱠᱚ ᱪᱤᱠᱟᱹᱭᱟ, ᱱᱚᱣᱟ ᱫᱚ ᱵᱟᱵᱚᱱ ᱵᱟᱲᱟᱭ ᱫᱟᱲᱮᱭᱟᱜ ᱠᱟᱱᱟ᱾ ᱟᱨ ᱛᱤᱱᱟᱹᱜ ᱦᱚᱲᱟᱜ ᱧᱩᱛᱩᱢ ᱠᱚ ᱠᱟᱴᱟᱣᱮᱫ ᱛᱟᱠᱚᱣᱟ, ᱪᱮᱫ ᱞᱮᱠᱟᱱ ᱠᱚᱠᱚ ᱠᱟᱴᱟᱣᱮᱫ ᱠᱚᱣᱟ, ᱚᱱᱟ ᱦᱚᱸ ᱵᱟᱵᱚᱱ ᱵᱟᱲᱟᱭ ᱫᱟᱲᱮᱭᱟᱜ ᱠᱟᱱᱟ᱾ ᱟᱨ ᱱᱩᱭ ᱯᱚᱭᱥᱟ ᱡᱚᱠᱷᱚᱱᱮ ᱮᱢᱟᱣᱟᱠᱚ ᱠᱟᱱᱟ, ᱛᱚ ᱚᱠᱟ ᱠᱷᱚᱱᱮ ᱮᱢᱟᱣᱟᱠᱚ ᱠᱟᱱᱟ, ᱚᱠᱟ ᱠᱷᱚᱱ ᱯᱨᱚᱛᱮᱠ ᱢᱟᱹᱦᱱᱟᱹ ᱯᱚᱭᱥᱟ ᱦᱤᱡᱩᱜᱼᱟ, ᱱᱚᱣᱟ ᱠᱚ ᱵᱟᱵᱚᱱ ᱵᱟᱰᱟᱭᱟ᱾ ᱟᱨ ᱵᱟᱵᱚᱱ ᱵᱟᱰᱟᱭ ᱛᱮ ᱱᱩᱭ ᱫᱚ ᱚᱱᱟ ᱯᱚᱭᱥᱟ ᱚᱠᱟ ᱠᱷᱚᱱᱮ ᱟᱹᱜᱩᱭᱟ ᱟᱨ ᱪᱤᱠᱟᱛᱮ ᱮᱢᱟᱣᱟᱠᱚᱣᱟ? ᱦᱮᱢᱚᱱᱛ ᱥᱚᱨᱠᱟᱨ ᱡᱩᱫᱤ ᱡᱷᱟᱲᱠᱷᱚᱸᱰ ᱨᱮ ᱢᱚᱡᱽ ᱛᱮ ᱪᱟᱞᱟᱣ ᱵᱮᱱᱟᱣ ᱮ ᱢᱮᱱᱮᱫ ᱠᱟᱱ ᱠᱷᱟᱱ, ᱛᱚᱵᱮ ᱫᱚ ᱯᱨᱚᱛᱮᱠ ᱚᱲᱟᱜ ᱨᱮ ᱢᱤᱫᱴᱮᱱ ᱨᱳᱡᱽᱜᱟᱨ ᱥᱮ ᱢᱤᱫᱴᱮᱱ ᱱᱚᱠᱨᱤ ᱨᱮᱭᱟᱜ ᱮ ᱵᱮᱵᱚᱥᱛᱷᱟ ᱞᱮᱠᱷᱟᱱ ᱟᱹᱰᱤᱜᱟᱱ ᱵᱷᱟᱜᱮ ᱦᱩᱭ ᱠᱚᱜᱼᱟ᱾ ᱢᱮᱱᱠᱷᱟᱱ ᱩᱱᱤ ᱫᱚ ᱚᱱᱠᱟ ᱫᱚ ᱵᱟᱭ ᱠᱟᱹᱢᱤᱭᱟ᱾ ᱱᱚᱝᱠᱟᱭ ᱠᱟᱹᱢᱤ ᱞᱮᱠᱷᱟᱡ ᱡᱷᱟᱲᱠᱷᱚᱸᱰ ᱨᱮᱱ ᱥᱟᱱᱟᱢ ᱦᱚᱲ ᱠᱚ ᱠᱤᱥᱟᱹᱬᱚᱜᱼᱟ, ᱟᱨ ᱠᱚ ᱠᱤᱥᱟᱹᱬ ᱞᱮᱱᱠᱷᱟᱱ ᱩᱱᱤ ᱦᱩᱫᱤᱥ ᱫᱟ ᱤᱧ ᱵᱟᱠᱚ ᱯᱩᱪᱷᱟᱹᱣᱤᱧᱟ᱾ ᱟᱫᱚ ᱠᱷᱟᱹᱞᱤ ᱱᱚᱣᱟ ᱫᱚ ᱚᱞ ᱡᱳᱞ ᱠᱟᱹᱢᱤ ᱠᱟᱱᱟ ᱱᱩᱠᱩ ᱨᱟᱡᱽᱱᱤᱛᱤᱠ ᱯᱟᱨᱴᱤ ᱠᱚᱣᱟᱜ ᱫᱚ᱾ ᱱᱩᱠᱩ ᱪᱮᱫ ᱦᱚᱸ ᱵᱟᱠᱚ ᱪᱮᱠᱟᱭᱟ, ᱠᱷᱟᱹᱞᱤ ᱦᱚᱲ ᱵᱩᱲᱵᱟᱠ ᱵᱮᱱᱟᱣ ᱠᱟᱛᱮ ᱟᱠᱚ ᱠᱚ ᱠᱟᱢᱟᱣᱟ ᱟᱨ ᱟᱠᱚ ᱜᱮᱠᱚ ᱞᱟᱹᱴᱩᱜᱼᱟ ᱟᱨ ᱞᱟᱹᱴᱩ ᱛᱮᱜᱮ ᱠᱚ ᱛᱟᱦᱮᱱᱟ᱾ ᱟᱨ ᱨᱮᱸᱜᱮᱡ ᱚᱨᱮᱡ ᱦᱚᱲ ᱫᱚ ᱚᱱᱠᱟ ᱜᱮᱠᱚ ᱛᱟᱦᱮᱱᱟ, ᱚᱞ ᱡᱷᱚᱞ ᱠᱟᱛᱮ ᱠᱚ ᱫᱚᱦᱚ ᱠᱚᱣᱟ, ᱦᱟᱱᱟ ᱱᱟᱣᱟ ᱱᱚᱝᱠᱟ ᱦᱟᱱᱠᱟ ᱵᱷᱩᱞᱟᱹᱣ ᱠᱟᱛᱮ ᱠᱚ ᱫᱚᱦᱚ ᱠᱚᱣᱟ ᱟᱨ ᱪᱮᱫ ᱦᱚᱸ ᱵᱟᱠᱚ ᱪᱤᱠᱟᱹᱣ ᱠᱚᱣᱟ᱾ ᱱᱚᱣᱟ ᱫᱚ ᱟᱵᱚ ᱵᱚᱱ ᱧᱮᱞ ᱟᱹᱜᱩᱭᱮᱫᱟ ᱟᱹᱰᱤ ᱫᱤᱱ ᱠᱷᱚᱱ᱾ ᱟᱨ ᱵᱟᱝᱠᱷᱟᱱ ᱡᱩᱫᱤ ᱥᱟᱹᱨᱤ ᱯᱟᱵᱽᱞᱤᱠ ᱩᱯᱚᱨ ᱛᱮ ᱩᱱᱤᱭᱟᱜ ᱵᱷᱟᱜᱮ ᱦᱩᱫᱤᱥ ᱛᱟᱦᱮᱱ ᱛᱟᱭ ᱠᱷᱟᱡ, ᱛᱚ ᱯᱟᱵᱽᱞᱤᱠ ᱞᱟᱹᱜᱤᱫ ᱟᱪᱪᱷᱟᱭ ᱠᱟᱹᱢᱤ ᱠᱮᱭᱟ᱾ ᱱᱤᱛᱚᱜ ᱵᱚᱦᱩᱛ ᱱᱚᱠᱨᱤ ᱪᱟᱹᱠᱨᱤ ᱨᱮᱭᱟᱜ ᱦᱚᱸ ᱠᱷᱟᱹᱞᱤ ᱥᱛᱷᱟᱱ ᱢᱮᱱᱟᱜᱼᱟ, ᱠᱷᱟᱹᱞᱤ ᱯᱚᱫᱽ ᱢᱮᱱᱟᱜᱼᱟ, ᱚᱱᱟ ᱦᱚᱸ ᱵᱟᱭ ᱵᱷᱚᱨᱟᱣ ᱫᱟᱲᱮᱭᱟᱜ ᱠᱟᱱᱟ᱾ ᱪᱤᱠᱟ ᱡᱷᱟᱲᱠᱷᱚᱸᱰ ᱨᱮᱫᱚ ᱚᱞᱚᱜ ᱯᱟᱲᱦᱟᱜ ᱦᱚᱲ ᱵᱟᱹᱱᱩᱜ ᱠᱚᱣᱟ ᱥᱮ ᱪᱮᱫ? ᱟᱨᱮ, ᱚᱞᱚᱜ ᱯᱟᱲᱦᱟᱜ ᱦᱚᱲ ᱱᱤᱛ ᱦᱚᱸ ᱵᱮᱨᱳᱡᱽᱜᱟᱨ ᱨᱮ ᱢᱮᱱᱟᱜ ᱠᱚᱣᱟ, ᱦᱟᱱᱛᱮ ᱱᱟᱛᱮ ᱠᱚ ᱫᱟᱬᱟ ᱵᱟᱲᱟᱭ ᱠᱟᱱᱟ᱾ ᱩᱱᱠᱩ ᱨᱳᱡᱽᱜᱟᱨ ᱮᱢᱟᱣᱟᱠᱚ ᱢᱮ ᱟᱨ ᱟᱢᱟᱜ ᱧᱩᱛᱩᱢ ᱦᱚᱸ ᱠᱟᱢᱟᱣ ᱢᱮ, ᱯᱚᱭᱥᱟ ᱦᱚᱸ ᱠᱟᱢᱟᱣ ᱢᱮ, ᱟᱨ ᱡᱷᱟᱲᱠᱷᱚᱸᱰ ᱨᱮᱱ ᱥᱟᱱᱟᱢ ᱵᱮᱨᱳᱡᱽᱜᱟᱨ ᱱᱚᱡᱚᱣᱟᱱ ᱡᱩᱣᱟᱹᱱ ᱠᱚ ᱥᱟᱱᱟᱢ ᱨᱳᱡᱽᱜᱟᱨ ᱮᱢᱟᱣᱟᱠᱚ ᱢᱮ, ᱱᱚᱠᱨᱤ ᱮᱢᱟᱣᱟᱠᱚ ᱢᱮ, ᱟᱨ ᱱᱚᱝᱠᱟᱛᱮ ᱡᱷᱟᱲᱠᱷᱚᱸᱰ ᱨᱟᱡᱽ ᱞᱟᱦᱟ ᱥᱮᱫ ᱨᱟᱠᱟᱵ ᱨᱮᱭᱟᱜ ᱠᱩᱨᱩᱢᱩᱴᱩᱭ ᱢᱮ᱾ ᱢᱮᱱᱠᱷᱟᱱ ᱱᱚᱝᱠᱟ ᱫᱚ ᱚᱠᱚᱭ ᱵᱟᱲᱟᱭ ᱪᱚ ᱠᱟᱹᱢᱤᱭᱟᱭ ᱥᱮ ᱵᱟᱭ ᱠᱟᱹᱢᱤᱭᱟ, ᱵᱟᱵᱚᱱ ᱵᱟᱲᱟᱭ ᱫᱟᱲᱮᱭᱟᱜ ᱠᱟᱱᱟ᱾ ᱟᱫᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱤᱱᱠᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ᱾ ᱛᱟᱵ ᱛᱟᱠ ᱠᱮ ᱞᱤᱭᱮ ᱟᱯᱮ ᱥᱟᱱᱟᱢ ᱠᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱢᱩᱪᱟᱹᱫ ᱡᱚᱦᱟᱨ᱾